ᱡᱚᱦᱟᱨ᱾ ᱟᱯᱮ ᱥᱟᱱᱟᱢ ᱠᱚᱜᱮ ᱯᱮ ᱧᱮᱞᱮᱫ ᱛᱟᱵᱚᱱᱟ ᱥᱟᱱᱛᱟᱞᱤ ᱱᱤᱭᱩᱡᱽ᱾ ᱫᱮᱞᱟ ᱛᱟᱦᱞᱮ ᱛᱮᱦᱮᱧ ᱫᱚ ᱥᱟᱹᱨᱤ ᱥᱚᱦᱨᱟᱭ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱱᱚᱣᱟ ᱥᱚᱨᱦᱟᱭ ᱪᱟᱞᱟᱜ ᱠᱟᱱ ᱫᱚ ᱵᱚᱪᱷᱚᱨ ᱫᱤᱱ ᱨᱮ ᱨᱩᱣᱟᱹᱲᱟ, ᱱᱚᱣᱟ ᱡᱤᱣᱤ ᱪᱟᱞᱟᱜ ᱫᱚ ᱨᱮ ᱵᱟᱝ ᱨᱩᱣᱟᱹᱲᱟ᱾ ᱥᱟᱹᱨᱤᱜᱮ ᱦᱟᱹᱛᱤ ᱞᱮᱠᱟᱱ ᱥᱚᱦᱨᱟᱭ ᱯᱟᱨᱚᱢ ᱪᱟᱞᱟᱜ ᱠᱟᱱᱟ᱾ ᱜᱚᱡ ᱥᱟᱨᱮᱡ ᱡᱤᱣᱤ ᱨᱮ ᱥᱚᱦᱨᱟᱭ ᱨᱮᱱᱟᱜ ᱨᱟᱹᱥᱠᱟᱹ ᱫᱚ ᱥᱟᱱᱟᱢ ᱠᱚᱜᱮ ᱠᱚ ᱦᱟᱯᱟᱴᱤᱧ ᱡᱚᱝᱟ᱾ ᱵᱷᱟᱨᱚᱛ ᱫᱤᱥᱚᱢ ᱨᱮ ᱴᱚᱴᱷᱟ ᱡᱟᱹᱱᱤ ᱦᱚᱲ ᱟᱯᱱᱟᱨᱟᱜ ᱞᱟᱭᱼᱞᱟᱠᱪᱟᱨ ᱯᱚᱨᱚᱵᱽ ᱯᱤᱦᱟᱹ ᱠᱚ ᱢᱟᱱᱟᱣ ᱟᱹᱜᱩᱭᱮᱫᱟ᱾ ᱥᱟᱱᱛᱟᱲᱟᱜ ᱥᱮᱨᱣᱟ ᱞᱮᱠᱟᱛᱮ ᱱᱚᱣᱟ ᱥᱚᱦᱨᱟᱭ ᱵᱚᱸᱜᱟ ᱠᱟᱱ ᱦᱚᱛᱮᱛᱮ ᱟᱢᱵᱟᱵᱟᱹᱥᱭᱟᱹ ᱠᱷᱚᱱᱟᱜ ᱠᱩᱱᱟᱹᱢᱤ ᱦᱟᱹᱵᱤᱡ ᱥᱚᱦᱨᱟᱭ ᱫᱚ ᱞᱮᱛᱟᱲ ᱜᱮ ᱛᱟᱦᱮᱱᱟ᱾ ᱛᱮᱦᱮᱧ ᱫᱚ ᱩᱲᱤᱥᱥᱟ ᱯᱚᱱᱚᱛ ᱵᱟᱞᱮᱥᱚᱨ ᱡᱮᱞᱟ ᱵᱚᱥᱛᱟ ᱵᱞᱚᱠ ᱥᱟᱢᱞᱤᱯᱩᱨ ᱟᱛᱳ ᱠᱷᱚᱱ ᱥᱩᱵᱨᱚᱛᱚ ᱢᱩᱨᱢᱩᱣᱟᱜ ᱵᱷᱮᱡᱟ ᱟᱠᱟᱫ ᱥᱚᱦᱨᱟᱭ ᱥᱟᱸᱫᱮᱥ ᱵᱚᱱ ᱧᱮᱞ ᱞᱮᱜᱮ᱾ ᱱᱚᱣᱟ ᱪᱮᱫ ᱟᱹᱛᱩ ᱠᱟᱱᱟ? ᱵᱟᱦᱟᱜᱟᱹᱲᱤᱭᱟᱹ᱾ ᱟᱨ ᱱᱚᱰᱮ ᱪᱮᱫ ᱦᱩᱭᱩᱜ ᱠᱟᱱᱟ? ᱥᱚᱦᱨᱟᱭ, ᱦᱟᱹᱛᱤ ᱞᱮᱠᱟ ᱯᱚᱨᱚᱵᱽ ᱥᱚᱦᱨᱟᱭ ᱦᱩᱭᱩᱜ ᱠᱟᱱᱟ᱾ ᱛᱤᱱᱟᱹᱜ ᱢᱚᱡᱽ ᱯᱮ ᱵᱩᱡᱷᱟᱹᱣᱮᱫᱼᱟ? ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱱᱚᱜᱼᱚᱭ ᱞᱮ ᱮᱱᱮᱡᱮᱫ ᱜᱮᱭᱟ ᱛᱚ᱾ ᱛᱤᱱᱟᱹᱜ ᱥᱟᱱᱛᱟᱲ? ᱛᱤᱱᱟᱹᱜ? ᱛᱤᱱᱟᱹᱜ ᱥᱟᱱᱛᱟᱲ ᱯᱮ ᱡᱟᱣᱨᱟ ᱟᱠᱟᱱᱟ? ᱛᱤᱱᱟᱹᱜ ᱥᱟᱱᱛᱟᱲ? ᱰᱷᱮᱨ ᱜᱮᱞᱮ ᱡᱟᱣᱨᱟ ᱟᱠᱟᱱᱟ ᱛᱚ, ᱱᱤᱛᱚᱜ ᱫᱚ ᱫᱟᱠᱟ ᱡᱚᱢ ᱠᱚᱠᱚ ᱪᱟᱞᱟᱣ ᱟᱠᱟᱱᱟ ᱛᱚ, ᱟᱫᱚ ᱠᱚᱢ ᱧᱚᱜ ᱟᱠᱟᱱ ᱜᱮᱭᱟ ᱛᱟᱦᱮᱸᱫ᱾ ᱛᱤᱱᱟᱹᱜ ᱧᱤᱫᱟᱹ ᱦᱟᱹᱵᱤᱡ ᱯᱮ ᱮᱱᱮᱡᱟ? ᱞᱮ ᱨᱟᱹᱥᱠᱟᱹᱭᱟ ᱡᱮ ᱢᱤᱫ ᱧᱤᱫᱟᱹ ᱦᱚᱸᱞᱮ ᱮᱱᱮᱡ ᱜᱮᱭᱟ ᱟᱨ ᱟᱛᱨᱟ ᱦᱚᱸᱞᱮ ᱮᱱᱮᱡ ᱜᱮᱭᱟ, 8ᱴᱟ, 9ᱴᱟ, 10ᱴᱟ ᱦᱟᱹᱨᱤᱡ ᱦᱚᱸᱞᱮ ᱮᱱᱮᱡ ᱜᱮᱭᱟ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱫᱚ ᱟᱨ ᱱᱚᱣᱟ ᱪᱮᱫ ᱟᱹᱛᱩ ᱠᱟᱱᱟ? ᱵᱟᱦᱟᱜᱟᱹᱲᱤᱭᱟᱹ᱾ ᱟᱨ ᱱᱚᱰᱮ ᱪᱮᱫ ᱦᱩᱭᱩᱜ ᱠᱟᱱᱟ? ᱥᱚᱦᱨᱟᱭ, ᱦᱟᱹᱛᱤ ᱞᱮᱠᱟ ᱯᱚᱨᱚᱵᱽ ᱥᱚᱦᱨᱟᱭ ᱦᱩᱭᱩᱜ ᱠᱟᱱᱟ᱾ ᱛᱤᱱᱟᱹᱜ ᱢᱚᱡᱽ ᱯᱮ ᱵᱩᱡᱷᱟᱹᱣᱮᱫᱼᱟ? ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱱᱚᱜᱼᱚᱭ ᱞᱮ ᱮᱱᱮᱡᱮᱫ ᱜᱮᱭᱟ ᱛᱚ᱾ ᱛᱤᱱᱟᱹᱜ ᱥᱟᱱᱛᱟᱲ? ᱛᱤᱱᱟᱹᱜ? ᱛᱤᱱᱟᱹᱜ ᱥᱟᱱᱛᱟᱲ ᱯᱮ ᱡᱟᱣᱨᱟ ᱟᱠᱟᱱᱟ? ᱛᱤᱱᱟᱹᱜ ᱥᱟᱱᱛᱟᱲ? ᱰᱷᱮᱨ ᱜᱮᱞᱮ ᱡᱟᱣᱨᱟ ᱟᱠᱟᱱᱟ ᱛᱚ, ᱱᱤᱛᱚᱜ ᱫᱚ ᱫᱟᱠᱟ ᱡᱚᱢ ᱠᱚᱠᱚ ᱪᱟᱞᱟᱣ ᱟᱠᱟᱱᱟ ᱛᱚ, ᱟᱫᱚ ᱠᱚᱢ ᱧᱚᱜ ᱟᱠᱟᱱ ᱜᱮᱭᱟ ᱛᱟᱦᱮᱸᱫ᱾ ᱛᱤᱱᱟᱹᱜ ᱧᱤᱫᱟᱹ ᱦᱟᱹᱵᱤᱡ ᱯᱮ ᱮᱱᱮᱡᱟ? ᱞᱮ ᱨᱟᱹᱥᱠᱟᱹᱭᱟ ᱡᱮ ᱢᱤᱫ ᱧᱤᱫᱟᱹ ᱦᱚᱸᱞᱮ ᱮᱱᱮᱡ ᱜᱮᱭᱟ ᱟᱨ ᱟᱛᱨᱟ ᱦᱚᱸᱞᱮ ᱮᱱᱮᱡ ᱜᱮᱭᱟ, 8ᱴᱟ, 9ᱴᱟ, 10ᱴᱟ ᱦᱟᱹᱨᱤᱡ ᱦᱚᱸᱞᱮ ᱮᱱᱮᱡ ᱜᱮᱭᱟ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱫᱚ ᱵᱟᱹᱯᱩ ᱠᱤᱥᱠᱩ, ᱟᱹᱛᱩ ᱦᱩᱭᱩᱜ ᱠᱟᱱᱟ ᱥᱚᱥᱟ ᱵᱟᱨᱩᱰᱤ᱾ ᱜᱚᱢᱠᱮ, ᱱᱚᱰᱮᱱᱟᱜ ᱮᱱᱮᱡ ᱢᱟᱯᱮ ᱮᱱᱮᱡᱟ, ᱛᱤᱱᱟᱹᱜ ᱧᱤᱫᱟᱹ ᱫᱷᱟᱹᱵᱤᱡ ᱯᱮ ᱮᱱᱮᱡᱟ? ᱟᱫᱚ ᱦᱟᱸᱜ ᱛᱤᱱᱟᱹᱜ ᱧᱤᱫᱟᱹ ᱫᱷᱟᱹᱵᱤᱡ ᱦᱚᱲ ᱠᱚ ᱡᱟᱣᱨᱟᱜᱼᱟ, ᱩᱱ ᱫᱷᱟᱹᱵᱤᱡ ᱜᱮᱞᱮ ᱮᱱᱮᱡᱟ᱾ ᱦᱚᱸ, ᱦᱩᱭᱩᱜᱼᱟ, ᱚᱱᱟ ᱫᱚ ᱵᱟᱝ ᱞᱟᱹᱭᱚᱜ ᱠᱟᱱᱟ ᱴᱷᱤᱠ ᱴᱷᱤᱠᱟᱹᱬ ᱫᱚ᱾ ᱪᱮᱫ ᱪᱮᱫ ᱱᱟᱦᱟᱜ ᱯᱮ ᱨᱩᱭᱮᱫᱼᱟ ᱱᱚᱰᱮ? ᱱᱚᱰᱮ ᱫᱚ ᱞᱟᱜᱽᱬᱮ ᱜᱮᱞᱮ ᱨᱩᱭᱟ, ᱟᱨ ᱱᱚᱝᱠᱟ ᱟᱹᱰᱤᱜᱟᱱ ᱟᱨᱦᱚᱸ ᱟᱵᱚ ᱱᱚᱣᱟ ᱞᱟᱜᱽᱬᱮ ᱢᱮᱱ ᱨᱮᱭᱟᱜ ᱢᱮᱱᱟᱜᱼᱟ ᱟᱹᱰᱤᱜᱟᱱ ᱦᱟᱱᱛᱮ᱾ ᱟᱫᱚ ᱚᱱᱟ ᱫᱚ ᱚᱠᱟ ᱞᱮᱠᱟ ᱠᱚ ᱥᱮᱨᱮᱧᱟ, ᱚᱱᱠᱟ ᱜᱮᱞᱮ ᱨᱩᱭ ᱫᱟᱲᱮᱭᱟᱜᱼᱟ᱾ ᱞᱟᱜᱽᱬᱮ ᱛᱤᱱᱟᱹᱜ ᱯᱨᱚᱠᱟᱨ ᱯᱮ ᱞᱟᱹᱭ ᱫᱟᱲᱮᱭᱟᱜᱼᱟ? ᱟᱫᱚ ᱞᱟᱜᱽᱬᱮ ᱫᱚ ᱛᱤᱱᱟᱹᱜ ᱯᱚᱨᱮ, ᱟᱫᱚ ᱛᱤᱱᱟᱹᱜ ᱯᱨᱚᱠᱟᱨ ᱢᱮᱱᱟᱜᱼᱟ, ᱤᱱᱟᱹ ᱤᱱᱟᱹᱝ ᱜᱮ ᱱᱟᱦᱟᱜ ᱜᱮ ᱱᱟᱦᱟᱜ᱾ ᱟᱫᱚ ᱟᱠᱚ ᱚᱠᱟ ᱞᱮᱠᱟ ᱠᱚ ᱥᱮᱨᱮᱧᱟ, ᱚᱱᱠᱟ ᱜᱮᱞᱮ ᱨᱩᱭᱟ᱾ ᱞᱟᱜᱽᱬᱮ ᱢᱟ ᱵᱟᱨ ᱯᱨᱚᱠᱟᱨ ᱜᱮ ᱟᱹᱞᱤᱧ ᱢᱟᱞᱤᱧ ᱵᱟᱲᱟᱭᱟ ᱨᱩ ᱢᱟ᱾ ᱵᱟᱨ ᱯᱨᱚᱠᱟᱨ ᱨᱮᱭᱟᱜ ᱵᱟᱝ? ᱪᱮᱫ ᱪᱮᱫ ᱢᱟᱥᱮ ᱟᱹᱰᱤ ᱯᱨᱚᱠᱟᱨ ᱢᱮᱱᱟᱜᱼᱟ᱾ ᱟᱨ ᱴᱩᱨ ᱞᱟᱜᱽᱬᱮ ᱟᱨ ᱟᱹᱰᱤ ᱜᱟᱱ ᱢᱮᱱᱟᱜᱼᱟ, ᱟᱫᱚ ᱤᱧ ᱫᱚ ᱤᱱᱟᱹᱜ ᱜᱮ ᱨᱩ ᱫᱩᱧ ᱵᱟᱰᱟᱭᱟ, ᱟᱫᱚ ᱡᱟᱹᱥᱛᱤ ᱫᱚ ᱵᱟᱹᱧ ᱵᱟᱰᱟᱭᱟ᱾ ᱡᱚᱦᱟᱨ ᱜᱮ᱾ ᱦᱮᱸ, ᱡᱚᱦᱟᱨ ᱜᱮ᱾ ᱟᱹᱵᱤᱱᱟᱜ ᱩᱯᱨᱩᱢ, ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱯᱟᱨᱵᱚᱛᱤ ᱵᱮᱥᱨᱟ᱾ ᱟᱹᱛᱩ? ᱟᱹᱛᱩ ᱥᱟᱢᱨᱟᱭᱯᱩᱨ᱾ ᱟᱨ ᱱᱚᱣᱟ ᱯᱮ ᱛᱷᱟᱹᱨᱤ ᱠᱚᱯᱮ ᱥᱟᱵ ᱟᱠᱟᱫ, ᱪᱮᱫ ᱠᱷᱟᱹᱛᱤᱨ ᱯᱮ ᱥᱟᱵ ᱟᱠᱟᱫ? ᱱᱚᱣᱟ ᱫᱚᱞᱮ ᱥᱟᱵ ᱟᱠᱟᱫ, ᱟᱞᱮ ᱯᱚᱨᱚᱢᱯᱚᱨᱟ ᱨᱮ ᱱᱚᱝᱠᱟ ᱜᱮ ᱟᱹᱫ ᱠᱷᱚᱱ ᱦᱮᱡ ᱟᱠᱟᱱ ᱛᱟᱞᱮᱭᱟ᱾ ᱟᱨ ᱵᱟᱦᱟ ᱥᱚᱦᱨᱟᱭ, ᱟᱨ ᱵᱚᱨᱥᱚ ᱨᱮ ᱢᱤᱫ ᱡᱚᱠᱷᱟ ᱞᱮ ᱥᱚᱦᱨᱟᱭᱚᱜᱼᱟ᱾ ᱟᱨ ᱱᱚᱝᱠᱟ ᱜᱮ ᱜᱟᱹᱭ ᱠᱚᱞᱮ ᱪᱩᱢᱟᱹᱲᱟ ᱠᱚᱣᱟ, ᱟᱨ ᱱᱚᱝᱠᱟ ᱜᱮ ᱛᱷᱟᱹᱨᱤ ᱠᱚᱞᱮ ᱥᱟᱵᱟ, ᱟᱨ ᱟᱹᱰᱤ ᱨᱟᱹᱥᱠᱟᱹ ᱜᱮ ᱨᱚᱢᱚᱡᱽ ᱠᱟᱛᱮᱫ ᱜᱮ ᱟᱞᱮ ᱞᱮ ᱟᱨ ᱚᱱᱟ ᱢᱤᱫ ᱥᱮᱨᱢᱟ ᱵᱩᱡᱷᱟᱹᱣᱮᱫᱼᱟ᱾ ᱟᱨ ᱞᱮ ᱵᱩᱡᱷᱟᱹᱣᱮᱫᱼᱟ, ᱱᱚᱝᱠᱟ ᱜᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱱᱚᱝᱠᱟ ᱜᱮ 21ᱴᱤ 22ᱴᱤ ᱰᱟᱹᱝᱨᱤ ᱞᱮ ᱛᱚᱞ ᱟᱠᱟᱫ ᱠᱚᱣᱟ, ᱱᱚᱝᱠᱟ ᱜᱮᱞᱮ ᱪᱩᱢᱟᱹᱲᱟᱭᱮᱫ ᱠᱚᱣᱟ, ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱜᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱞᱚᱛᱤ ᱵᱮᱥᱨᱟ᱾ ᱟᱹᱛᱩ ᱛᱟᱞᱮ ᱫᱚ ᱥᱟᱢᱞᱤᱯᱩᱨ᱾ ᱟᱨ ᱟᱞᱮ ᱫᱚ ᱱᱚᱝᱠᱟ ᱡᱩᱢᱤᱫ ᱢᱮᱱᱟᱜ ᱞᱮᱭᱟ ᱜᱟᱶᱛᱟ ᱴᱚᱞᱟ᱾ ᱱᱚᱝᱠᱟ ᱜᱮ ᱟᱞᱮ ᱫᱚ ᱢᱤᱫᱴᱟᱝ ᱵᱟᱦᱟ ᱥᱚᱨᱦᱟᱭ ᱢᱮᱱᱟᱜ ᱛᱟᱞᱮᱭᱟ, ᱵᱟᱦᱟ ᱥᱚᱨᱦᱟᱭ ᱢᱮᱱᱟᱜ ᱛᱟᱞᱮᱭᱟ᱾ ᱟᱞᱮ ᱫᱚ ᱵᱚᱨᱥᱚ ᱨᱮ ᱢᱤᱫ ᱫᱮᱠᱷᱟ ᱱᱚᱝᱠᱟ ᱥᱚᱨᱦᱟᱭ ᱫᱚ, ᱟᱞᱮ ᱫᱚ ᱱᱚᱝᱠᱟ ᱦᱟᱹᱛᱤ ᱞᱮᱠᱟᱱ ᱥᱚᱨᱦᱟᱭ ᱛᱮᱦᱮᱧ ᱥᱮᱴᱮᱨ ᱟᱠᱟᱱᱟ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱟᱨ ᱱᱩᱱᱟᱹᱜ ᱫᱤᱥᱚᱢ ᱦᱚᱲ ᱠᱚᱠᱚ ᱡᱟᱣᱨᱟ ᱟᱠᱟᱱᱟ, ᱛᱟᱹᱦᱩᱸ ᱨᱟᱹᱥᱠᱟᱹ ᱜᱮᱞᱮ ᱵᱩᱡᱷᱟᱹᱣᱮᱫᱼᱟ᱾ ᱟᱞᱮ ᱫᱚ ᱟᱹᱰᱤ ᱪᱚᱨᱚᱠ ᱞᱮ ᱵᱩᱡᱷᱟᱹᱣᱮᱫᱼᱟ, ᱫᱤᱱ ᱜᱮ ᱡᱮᱨᱚᱠᱚᱢ ᱟᱞᱮ ᱫᱚ ᱱᱚᱝᱠᱟ ᱨᱟᱹᱥᱠᱟᱹ ᱨᱮᱜᱮ ᱞᱮ ᱛᱟᱦᱮᱱ ᱢᱟ, ᱱᱚᱝᱠᱟ ᱨᱟᱹᱥᱠᱟᱹ ᱨᱮᱜᱮ ᱵᱚ ᱛᱟᱦᱮᱱ ᱢᱟ᱾ ᱟᱞᱮ ᱫᱚ ᱱᱚᱝᱠᱟ ᱟᱹᱰᱤ ᱨᱟᱹᱥᱠᱟᱹ ᱜᱮᱞᱮ ᱵᱩᱡᱷᱟᱹᱣᱟ᱾ ᱟᱨ ᱥᱚᱵ ᱫᱤᱱ ᱜᱮ ᱱᱚᱝᱠᱟ ᱫᱟᱬᱟᱭᱮᱫ ᱠᱚᱣᱟ, ᱟᱨ ᱛᱮᱦᱮᱧ ᱫᱚᱞᱮ ᱥᱚᱨᱦᱟᱭᱚᱜ ᱠᱟᱱᱟ᱾ ᱡᱚᱛᱚ ᱦᱚᱲ ᱜᱮ ᱱᱚᱝᱠᱟ ᱜᱮ ᱡᱚᱛᱚ ᱜᱮᱞᱮ ᱦᱮᱡ ᱥᱟᱢᱴᱟᱣ ᱟᱠᱟᱱᱟ ᱟᱨ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ᱾ ᱢᱮᱱᱟᱜᱼᱟ, ᱫᱮᱥ ᱜᱩᱱᱮ ᱵᱮᱥ, ᱨᱟᱡᱟ ᱜᱩᱱᱮ ᱯᱨᱚᱡᱟ᱾ ᱚᱱᱠᱟᱜᱮ ᱟᱵᱚ ᱨᱤᱞᱟᱹᱢᱟᱞᱟ ᱥᱟᱱᱛᱟᱲ ᱥᱟᱶᱛᱟ ᱨᱮᱭᱟᱜ ᱞᱟᱠᱪᱟᱨ ᱦᱚᱸ᱾ ᱢᱤᱫ ᱴᱚᱴᱷᱟ ᱨᱮᱱ ᱦᱚᱲ ᱡᱮᱞᱮᱠᱟ ᱦᱟᱹᱛᱤ ᱞᱮᱠᱟᱱ ᱥᱚᱦᱨᱟᱭ ᱯᱚᱨᱚᱵᱽ ᱨᱮᱠᱚ ᱢᱟᱛᱟᱣ ᱟᱠᱟᱱᱟ, ᱚᱱᱠᱟᱜᱮ ᱟᱨ ᱢᱤᱫ ᱱᱟᱠᱷᱟ ᱨᱮᱱ ᱥᱟᱱᱛᱟᱲ ᱦᱚᱯᱚᱱ ᱫᱚ ᱠᱟᱨᱟᱢ ᱵᱚᱸᱜᱟ ᱵᱩᱨᱩ ᱨᱮᱠᱚ ᱢᱟᱛᱟᱣ ᱟᱠᱟᱱᱟ᱾ ᱛᱮᱦᱮᱧ ᱵᱤᱦᱟᱨ ᱯᱚᱱᱚᱛ ᱠᱟᱴᱤᱦᱟᱨ ᱡᱮᱞᱟ ᱰᱚᱱᱠᱷᱚᱨᱟ ᱵᱞᱚᱠ ᱟᱣᱛᱟ ᱨᱮ ᱢᱮᱱᱟᱜ ᱢᱚᱦᱮᱥᱯᱩᱨ ᱯᱚᱧᱪᱟᱭᱮᱛ ᱨᱮᱭᱟᱜ ᱯᱚᱥᱚᱱᱴᱟ ᱟᱛᱳ ᱨᱮ ᱡᱟᱣ ᱥᱮᱨᱢᱟ ᱞᱮᱠᱟᱜᱮ ᱱᱮᱥ ᱦᱚᱸ ᱫᱷᱚᱨᱚᱢ ᱠᱟᱨᱟᱢ ᱧᱩᱛᱩᱢ ᱛᱮ ᱵᱚᱸᱜᱟ ᱵᱩᱨᱩ ᱦᱩᱭ ᱥᱟᱹᱛ ᱮᱱᱟ᱾ ᱥᱩᱨ ᱥᱩᱯᱩᱨ ᱠᱷᱚᱱ ᱟᱹᱰᱤ ᱥᱟᱸᱜᱮ ᱧᱮᱧᱮᱞᱤᱭᱟᱹ ᱠᱚ ᱠᱟᱨᱟᱢ ᱵᱚᱸᱜᱟ ᱵᱩᱨᱩ ᱨᱮ ᱥᱮᱞᱮᱫ ᱠᱟᱛᱮ ᱟᱠᱷᱲᱟ ᱫᱚᱠᱚ ᱥᱟᱹᱠᱷᱤ ᱥᱚᱵᱷᱟ ᱞᱮᱫᱟ᱾ ᱠᱟᱨᱟᱢ ᱵᱚᱸᱜᱟ ᱵᱩᱨᱩ ᱞᱟᱥᱟᱲᱦᱮᱫ ᱛᱮ ᱠᱟᱨᱟᱢ ᱫᱚᱱ ᱦᱮᱯᱨᱟᱣ ᱦᱚᱸᱠᱚ ᱫᱚᱦᱚ ᱞᱮᱫᱟ᱾ ᱚᱱᱟ ᱦᱮᱯᱨᱟᱣ ᱨᱮ ᱵᱤᱥᱩᱱᱯᱩᱨ ᱠᱟᱨᱟᱢ ᱫᱚᱞ ᱫᱚ 10,000 ᱴᱟᱠᱟ, ᱜᱳᱥᱴᱤᱜᱚᱸᱡᱽ ᱠᱟᱨᱟᱢ ᱫᱚᱞ ᱫᱚ 8,000 ᱴᱟᱠᱟ ᱟᱨ ᱛᱮᱥᱟᱨ ᱥᱤᱨᱯᱟᱹ ᱞᱮᱠᱟᱛᱮ ᱜᱳᱨᱚᱠᱷᱯᱩᱨ ᱠᱟᱨᱟᱢ ᱫᱚᱞ ᱫᱚ 6,000 ᱴᱟᱠᱟ ᱠᱚ ᱮᱢᱟᱫ ᱠᱚᱣᱟ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱚᱸᱰᱮᱱ ᱢᱩᱠᱷᱤᱭᱟᱹ ᱯᱚᱛᱤ ᱨᱟᱡᱩ ᱢᱤᱥᱛᱨᱤ, ᱢᱟᱹᱱᱟᱱ ᱯᱮᱲᱟ ᱞᱮᱠᱟᱛᱮ ᱡᱮᱞᱟ ᱯᱚᱨᱤᱥᱚᱫ ᱥᱚᱦᱮᱫ ᱢᱩᱠᱮᱥ ᱠᱩᱢᱟᱨ ᱯᱳᱫᱫᱟᱨ, ᱦᱟᱥᱟᱱᱜᱚᱸᱡᱽ ᱨᱮᱭᱟᱜ ᱵᱚᱞᱚᱣᱟ ᱯᱚᱧᱪᱟᱭᱮᱛ ᱯᱨᱚᱫᱷᱟᱱ ᱠᱟᱱᱛᱟᱞᱟᱞ ᱢᱩᱨᱢᱩ, ᱢᱟᱨᱮᱱ ᱡᱮᱞᱟ ᱯᱚᱨᱤᱥᱚᱫ ᱥᱚᱦᱮᱫ ᱵᱟᱵᱩᱞᱟᱞ ᱢᱟᱨᱟᱱᱰᱤ ᱥᱟᱶᱛᱮ ᱟᱹᱰᱤ ᱥᱟᱸᱜᱮ ᱧᱮᱧᱮᱞᱤᱭᱟᱹ ᱠᱚ᱾ ᱪᱚᱞᱚ ᱮᱱᱠᱷᱟᱱ ᱟᱞᱮᱨᱮᱱ ᱠᱷᱚᱵᱚᱨᱤᱭᱟᱹ ᱵᱟᱵᱩᱞᱟᱞ ᱢᱟᱨᱟᱱᱰᱤᱭᱟᱜ ᱨᱤᱯᱳᱨᱴ ᱵᱚᱱ ᱧᱮᱞ ᱞᱮᱜᱮ᱾ अपना परिचय देते हुए, ठीक है, जितना भी लोग आए हैं दर्शकों को अपने तरफ से दो शब्द कहिएगा। ᱟᱡ ᱛᱮᱦᱮᱧ ᱱᱚᱣᱟ ᱯᱟᱥᱟᱱᱴᱟ ᱠᱟᱨᱟᱢ ᱫᱷᱚᱨᱚᱢ ᱢᱮᱞᱟ ᱨᱮ ᱥᱚᱦᱚᱨ ᱥᱮᱴᱮᱨ ᱟᱠᱟᱱ ᱱᱚᱣᱟ ᱢᱚᱧᱪ ᱨᱮ ᱡᱚᱛᱚ ᱠᱚᱜᱮ, ᱡᱮᱭᱥᱮ ᱠᱤ ᱨᱟᱡᱩ ᱢᱤᱥᱛᱨᱤ ᱟᱨ ᱠᱚ ᱱᱚᱰᱮᱱᱤᱡ ᱵᱚᱨᱛᱚᱢᱟᱱ ᱢᱩᱠᱷᱤᱭᱟᱹ, ᱵᱚᱨᱛᱚᱢᱟᱱ ᱡᱮᱞᱟ ᱯᱚᱨᱤᱥᱚᱫ, ᱥᱟᱱᱟᱢ ᱦᱚᱲᱛᱮ, ᱥᱟᱱᱟᱢ ᱦᱚᱲᱟᱜ ᱜᱚᱲᱚ ᱟᱨ ᱱᱚᱰᱮᱱ ᱠᱚ ᱢᱚᱬᱮ ᱦᱚᱲᱟᱜ ᱥᱟᱯᱲᱟᱣ ᱛᱮ ᱛᱮᱦᱮᱧ ᱠᱟᱨᱟᱢ ᱫᱷᱚᱨᱚᱢ ᱨᱮᱱᱟᱜ ᱢᱤᱫᱴᱮᱡ ᱯᱨᱳᱜᱨᱟᱢ ᱠᱚ ᱫᱚᱦᱚ ᱟᱠᱟᱫ᱾ ᱚᱱᱟ ᱞᱟᱹᱜᱤᱫ ᱛᱮ ᱱᱚᱰᱮᱱ ᱠᱚ ᱠᱚᱲᱟ, ᱦᱟᱲᱟᱢ, ᱜᱚᱜᱚ, ᱵᱟᱵᱟ ᱡᱚᱛᱚ ᱠᱚᱜᱮ ᱤᱧᱟᱹᱜ ᱛᱚᱨᱚᱯ ᱠᱷᱚᱱ ᱰᱚᱵᱚᱜ ᱡᱚᱦᱟᱨ᱾ ᱤᱧ ᱫᱚ ᱵᱟᱹᱞᱩᱣᱟᱹ ᱯᱚᱧᱪᱟᱭᱮᱛ, ᱦᱮᱥᱮᱞᱜᱚᱸᱡᱽ ᱯᱨᱚᱠᱷᱚᱸᱰ ᱨᱮᱱ ᱵᱚᱨᱛᱚᱢᱟᱱ ᱢᱩᱠᱷᱤᱭᱟᱹ ᱠᱟᱱᱛᱞᱟᱞ ᱢᱩᱨᱢᱩ᱾ ᱟᱨ ᱠᱟᱨᱟᱢ ᱫᱷᱚᱨᱚᱢ ᱫᱚ ᱥᱟᱱᱛᱟᱞ ᱥᱚᱢᱟᱡᱽ ᱨᱮᱱᱟᱜ ᱢᱤᱫᱴᱮᱡ ᱟᱛᱳ ᱱᱟᱣᱟ ᱞᱟᱹᱜᱤᱫ ᱛᱮ ᱠᱟᱨᱟᱢ ᱫᱷᱚᱨᱚᱢ ᱦᱩᱭᱩᱜ ᱠᱟᱱᱟ᱾ ᱱᱚᱣᱟ ᱨᱮᱫᱚ ᱯᱟᱹᱦᱞᱮ ᱵᱤᱫ ᱦᱩᱭᱩᱜ ᱠᱟᱱᱟ, ᱟᱨ ᱚᱱᱟ ᱵᱤᱫ ᱧᱩᱛᱩᱢ ᱛᱮ ᱠᱟᱨᱟᱢ ᱰᱟᱹᱨ ᱰᱟᱺᱜᱩᱣᱟᱹ ᱠᱚᱲᱟ ᱢᱟᱜ ᱠᱟᱛᱮ ᱠᱚ ᱟᱹᱜᱩᱭᱮᱫᱟ᱾ ᱟᱨ ᱧᱤᱫᱟᱹ ᱵᱤᱱᱛᱤ ᱜᱩᱨᱩ ᱦᱩᱭᱩᱜ ᱠᱟᱱᱟ ᱡᱮ ᱥᱟᱱᱛᱟᱲ ᱥᱚᱢᱟᱡᱽ ᱨᱮᱱᱟᱜ ᱨᱤᱛᱤ ᱨᱮᱣᱟᱡᱽ ᱪᱮᱫ ᱞᱮᱠᱟ, ᱡᱟᱱᱟᱢ ᱠᱷᱚᱱ ᱞᱟᱹᱭᱛᱮ ᱜᱚᱡᱚᱜ ᱫᱷᱟᱹᱨᱤᱡ ᱨᱮᱱᱟᱜ ᱢᱤᱫᱴᱮᱱ ᱜᱩᱨᱩ ᱵᱟᱵᱟᱭ ᱦᱩᱭᱩᱜ ᱠᱟᱱᱟ᱾ ᱩᱱᱤ ᱫᱚ ᱟᱵᱚ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱵᱟᱨᱮᱛᱮ ᱞᱟᱹᱭ ᱥᱟᱰᱮ ᱟᱠᱚ ᱠᱟᱱᱟ᱾ ᱟᱨ ᱚᱱᱟ ᱟᱫᱷᱟᱨ ᱛᱮ ᱥᱮᱫᱟᱭ ᱠᱷᱚᱱ ᱜᱮ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱠᱷᱚᱱ ᱜᱮ ᱱᱚᱣᱟ ᱠᱚ ᱠᱟᱨᱡᱚᱠᱨᱚᱢ ᱡᱚ ᱪᱟᱞᱟᱜ ᱠᱟᱱᱟ, ᱥᱚᱝᱥᱠᱨᱤᱛᱤ, ᱚᱱᱟ ᱟᱫᱷᱟᱨ ᱛᱮᱜᱮ ᱯᱩᱨᱟᱹ ᱫᱤᱥᱚᱢ ᱨᱮᱱ ᱡᱚᱛᱚ ᱵᱚᱭᱦᱟ ᱢᱤᱥᱨᱟ ᱜᱮ ᱦᱟᱨ ᱟᱛᱳ ᱨᱮ ᱦᱟᱨ ᱢᱟᱹᱡᱷᱤ ᱵᱟᱵᱟ ᱟᱨ ᱡᱚᱛᱚ ᱜᱮ ᱱᱚᱣᱟ ᱠᱟᱨᱟᱢ ᱫᱷᱚᱨᱚᱢ ᱨᱮ, ᱢᱚᱛᱞᱚᱵ, ᱢᱤᱫᱴᱮᱡ ᱟᱛᱳ ᱵᱟᱯᱞᱟ ᱧᱩᱛᱩᱢ ᱛᱮ ᱱᱚᱣᱟ ᱠᱟᱨᱟᱢ ᱫᱷᱚᱨᱚᱢ ᱦᱩᱭᱩᱜ ᱠᱟᱱᱟ᱾ ᱟᱨ ᱵᱤᱥᱮᱥ ᱫᱚ ᱵᱟᱹᱧ ᱞᱟᱹᱭ ᱛᱟᱵᱚᱱᱟ᱾ ᱟᱨ ᱜᱩᱨᱩ ᱵᱟᱵᱟ ᱢᱮᱱᱟᱭ ᱠᱷᱟᱡ ᱡᱚᱛᱚ ᱵᱟᱹᱲᱦᱤᱭᱟᱹ ᱛᱮ ᱢᱚᱡᱽ ᱛᱮ ᱞᱟᱹᱭ ᱟᱵᱚᱱᱟ᱾ ᱤᱱᱟᱹ ᱨᱚᱲ ᱠᱟᱛᱮ ᱜᱮ ᱤᱧ ᱫᱚ ᱡᱚᱦᱟᱨ᱾ ᱯᱚᱨᱤᱪᱚᱭ? ᱤᱧᱟᱹᱜ ᱯᱚᱨᱤᱪᱚᱭ ᱠᱟᱱᱫᱞᱟᱞ ᱢᱩᱨᱢᱩ, ᱜᱨᱟᱢ ᱯᱚᱧᱪᱟᱭᱮᱛ ᱨᱟᱡᱽ ᱵᱟᱞᱩᱣᱟ ᱢᱩᱠᱷᱤᱭᱟᱹ᱾ दो शब्द कहिए, आज जो कार्यक्रम हो रहा है, ठीक है? सबसे पहले हम पसंठा ग्रामवासी को धन्यवाद देना चाहता हूं कि हमारे संथाल भाई लोग ये मेला का आयोजन आज से नहीं, कई साल पूर्व से करते आ रहे हैं और बड़ी धूमधाम से मेला को ये लोग मनाते हैं। सबसे पहले हम आप लोगों का नृत्य कला जो है, ये सबसे पहले हमको बहुत पसंद पड़ता है। जो प्राइज का सम्मान रखते हैं, जो आदर देते हैं आप लोग, ये विचारणीय बात है। मंचासीन उपस्थित हमारे बीच डंडखोरा प्रखंड के पधारे हुए हमारे जिला पार्षद जी मुकेश भाई, हमारे पूर्व मुखिया रायपुर पंचायत के विष्णुदेव हांसदा जी, हमारे पूर्व पंचायत समिति बाबूलाल मरंडी जी को और पूर्व जिला पार्षद जी भी रह चुके हैं। हमारे बीच गणमान्य, कौन सा पंचायत से आप? बलवा पंचायत से हमारे मुखिया महोदय नवनिर्वाचित अभी वर्तमान मुखिया जी पधारे हुए हैं। ये सबको मेरे तरफ से सम्मान और हार्दिक बधाई है। और विशेष यही है मेरा परिचय, मैं महेशपुर पंचायत का मुखिया पति अरुण मिस्त्री जी उर्फ राजू मिस्त्री, टिकेली ग्रामवासी से उपस्थित हूँ। और विशेष हम यहाँ के वार्ड मेंबर, कमेटीगण, हमारे ग्रामीण पसंठा के जितने भी नवयुवकगण हैं, सबको मेरे तरफ से धन्यवाद और आशीर्वाद है। सदा ये प्रोग्राम हम लोगों के बीच चलते आ रहा है और चलते रहे, हम लोग माँ काली से यही दुआ और प्रार्थना करते हैं। धन्यवाद। ᱟᱞᱮ ᱛᱚᱨᱚᱯ ᱠᱷᱚᱱ ᱦᱚᱸ ᱟᱹᱰᱤ ᱟᱹᱰᱤ ᱢᱟᱱᱚᱛ ᱡᱚᱦᱟᱨ, ᱡᱮ ᱠᱤ ᱛᱮᱦᱮᱧ ᱯᱟᱥᱟᱱᱛᱟ ᱟᱛᱳ ᱨᱮ ᱡᱮ ᱠᱤ ᱟᱹᱫᱤᱵᱟᱹᱥᱤᱭᱟᱜ ᱠᱟᱞᱪᱟᱨ ᱠᱟᱨᱟᱢ, ᱠᱟᱨᱟᱢ ᱟᱵᱚ ᱦᱚᱲ ᱦᱚᱯᱚᱱ ᱞᱟᱹᱜᱤᱫ ᱫᱚ ᱟᱹᱰᱤ ᱢᱚᱦᱚᱛᱯᱩᱨᱱ ᱪᱤᱡᱽ ᱠᱟᱱᱟ᱾ ᱟᱨ ᱱᱤᱭᱟᱹ ᱠᱟᱨᱟᱢ ᱰᱟᱹᱨ ᱜᱮ ᱟᱵᱚ ᱢᱤᱫ ᱥᱚᱢᱚᱭ ᱨᱮ ᱮᱠᱛᱟ ᱞᱮᱫ ᱵᱚᱱᱟ, ᱟᱨ ᱢᱤᱫ ᱥᱚᱢᱚᱭ ᱨᱮ ᱱᱤᱭᱟᱹ ᱠᱟᱨᱟᱢ ᱰᱟᱹᱨ ᱛᱮᱜᱮ ᱟᱵᱚ ᱛᱮᱦᱮᱧ ᱢᱟᱹᱱᱢᱤ ᱵᱚᱱ ᱯᱨᱟᱯᱛ ᱠᱟᱫᱟ᱾ ᱛᱮᱦᱮᱧ ᱠᱚ ᱠᱟᱨᱟᱢ ᱛᱮ ᱟᱵᱚ ᱯᱟᱥᱟᱱᱛᱟ ᱟᱛᱳ ᱨᱮ ᱜᱚᱨᱚᱠᱯᱩᱨ ᱵᱤᱡᱮᱞᱤ ᱨᱮ ᱱᱟᱪᱚᱱᱤᱭᱟᱹ ᱠᱚ, ᱮᱱᱮᱡ ᱠᱚᱲᱟ ᱠᱚ, ᱟᱞᱮ ᱛᱚᱨᱚᱯ ᱠᱷᱚᱱ ᱟᱹᱰᱤ ᱟᱹᱰᱤ ᱢᱟᱱᱚᱛ ᱡᱚᱦᱟᱨ᱾